ᱥᱟᱨᱱᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱵᱤᱨ ᱵᱩᱨᱩ ᱥᱮᱸᱫᱽᱨᱟ ᱫᱚ ᱟᱵᱚ ᱟᱹᱫᱤᱵᱟᱹᱥᱤ ᱠᱚᱣᱟᱜ ᱯᱚᱨᱚᱢᱯᱚᱨᱟ ᱠᱟᱱᱟ᱾ ᱱᱚᱣᱟ ᱥᱤᱛᱩᱝ ᱫᱤᱱ ᱨᱮᱜᱮ ᱵᱤᱨ ᱵᱩᱨᱩ ᱨᱮ ᱥᱮᱸᱫᱽᱨᱟ ᱦᱩᱭᱩᱜᱼᱟ᱾ ᱚᱱᱠᱟᱜᱮ ᱣᱮᱥᱴ ᱵᱮᱝᱜᱚᱞ ᱪᱩᱣᱟᱱᱤ ᱢᱩᱞᱩᱠ ᱨᱮ ᱯᱟᱨᱜᱟᱱᱟ ᱵᱟᱵᱟ ᱠᱚᱣᱟᱜ ᱥᱟᱯᱲᱟᱣ ᱛᱮ ᱥᱩᱛᱟᱹᱱ ᱴᱟᱺᱰᱤ ᱵᱩᱨᱩ ᱨᱮ ᱥᱮᱸᱫᱽᱨᱟ ᱦᱩᱭ ᱥᱟᱹᱛ ᱮᱱᱟ᱾ ᱟᱹᱭᱩᱵ ᱵᱮᱲᱟ ᱥᱤᱧ ᱥᱤᱝᱨᱟᱹᱭ ᱥᱟᱶᱛᱮ ᱮᱱᱮᱡ ᱥᱮᱨᱮᱧ ᱠᱚ ᱥᱟᱯᱲᱟᱣ ᱛᱟᱦᱮᱸ ᱠᱟᱱᱟ᱾ ᱟᱭᱢᱟ ᱴᱚᱴᱷᱟ ᱠᱷᱚᱱ ᱥᱤᱠᱟᱹᱨᱤᱭᱟᱹ ᱠᱚ ᱥᱮᱴᱮᱨ ᱠᱟᱛᱮ ᱥᱮᱸᱫᱽᱨᱟ ᱵᱤᱨ ᱠᱚ ᱥᱟᱹᱠᱷᱤ ᱥᱩᱛᱟᱹᱱ ᱴᱟᱺᱰᱤ ᱚᱱᱟ ᱠᱩᱞᱟᱹᱢ ᱰᱟᱹᱦᱤ ᱨᱮ ᱥᱮᱸᱫᱽᱨᱟ ᱞᱟᱹᱭᱛᱮ ᱟᱭᱢᱟ ᱨᱚᱠᱚᱢ ᱱᱚᱣᱟ ᱞᱟᱠᱪᱟᱨ ᱱᱚᱰᱮ ᱥᱤᱧ ᱥᱤᱝᱨᱟᱹᱭ ᱠᱚᱠᱚ ᱥᱮᱴᱮᱨ ᱠᱚ ᱛᱟᱦᱮᱸ ᱠᱟᱱᱟ, ᱫᱩᱸᱜᱟᱹᱲ ᱞᱟᱠᱪᱟᱨ ᱱᱚᱣᱟ ᱥᱮᱴᱮᱨ ᱛᱟᱦᱮᱸ ᱠᱟᱱᱟ᱾ ᱚᱱᱟ ᱥᱟᱶᱛᱮ ᱱᱚᱜᱼᱚᱭ ᱡᱮ ᱥᱮᱸᱫᱽᱨᱟ ᱪᱮᱫᱟᱜ ᱪᱮᱫ ᱦᱚᱛᱮᱡ ᱛᱮ ᱱᱚᱣᱟ ᱨᱮᱭᱟᱜ ᱜᱟᱞᱚᱪ ᱠᱚ ᱦᱩᱭᱱᱟ᱾ ᱱᱚᱣᱟ ᱜᱟᱞᱚᱪ ᱨᱮ ᱢᱟᱨᱟᱝ ᱯᱮᱲᱟ ᱞᱮᱠᱟᱛᱮ ᱱᱚᱰᱮ ᱥᱮᱴᱮᱨ ᱞᱮᱫ ᱠᱚᱣᱟᱞᱮ ᱫᱤᱥᱚᱢ ᱥᱩᱥᱟᱹᱨᱤᱭᱟᱹ ᱰᱟᱠᱛᱟᱨ ᱥᱚᱢᱤᱨᱚᱱ ᱢᱟᱱᱰᱤ ᱥᱮᱴᱮᱨᱮ ᱛᱟᱦᱮᱸ ᱠᱟᱱᱟ᱾ ᱟᱨ ᱥᱮᱴᱮᱨᱮ ᱛᱟᱦᱮᱸ ᱠᱟᱱᱟ ᱱᱚᱰᱮ ᱟᱵᱚ ᱵᱟᱸᱠᱩᱲᱟ ᱡᱮᱞᱟ ᱜᱚᱰᱮᱛ, ᱡᱟᱦᱟᱸᱭ ᱫᱚ ᱵᱮᱝᱜᱚᱞ ᱴᱟᱭᱜᱟᱨ ᱵᱚᱱ ᱢᱮᱛᱟᱭ ᱠᱟᱱᱟ, ᱩᱱᱤ ᱥᱮᱴᱮᱨ ᱞᱮᱱᱟᱭ᱾ ᱥᱟᱶᱛᱮ ᱠᱷᱟᱛᱲᱟ ᱛᱚᱞᱞᱟᱴ ᱨᱮᱱ ᱛᱚᱞᱞᱟᱴ ᱜᱚᱰᱮᱛ ᱚᱱᱚᱱᱛᱚ ᱴᱩᱰᱩ, ᱩᱱᱤ ᱥᱮᱴᱮᱨᱮ ᱛᱟᱦᱮᱸ ᱠᱟᱱᱟ᱾ ᱦᱮᱸ, ᱟᱨᱦᱚᱸ ᱚᱱᱠᱟ ᱟᱭᱢᱟ ᱠᱚ ᱥᱮᱴᱮᱨ ᱞᱮᱱᱟ, ᱥᱩᱥᱟᱹᱨᱤᱭᱟᱹ ᱠᱚ ᱟᱨ ᱥᱮᱸᱫᱽᱨᱟ ᱥᱤᱠᱟᱹᱨᱤᱭᱟᱹ ᱠᱚ᱾ ᱟᱫᱚ ᱚᱱᱟ ᱨᱮᱭᱟᱜ ᱜᱮ ᱱᱟᱜᱟᱢ ᱠᱚ ᱜᱟᱞᱢᱟᱨᱟᱣ ᱦᱩᱭᱱᱟ᱾ ᱱᱚᱣᱟ ᱡᱟᱦᱟᱸ ᱥᱮᱸᱫᱽᱨᱟ ᱦᱩᱭᱩᱜ ᱠᱟᱱᱟ, ᱱᱚᱣᱟ ᱥᱮᱸᱫᱽᱨᱟ ᱫᱚ ᱥᱩᱛᱟᱹᱱ ᱴᱟᱺᱰᱤ ᱨᱮᱱᱟᱜ ᱧᱩᱛᱩᱢ ᱪᱮᱫ ᱟᱨ ᱚᱠᱟ ᱫᱤᱱ ᱦᱩᱭᱩᱜ ᱠᱟᱱᱟ? ᱥᱩᱛᱟᱹᱱ ᱴᱟᱺᱰᱤ ᱨᱮᱭᱟᱜ ᱧᱩᱛᱩᱢ ᱫᱚ ᱦᱩᱭᱩᱜ ᱠᱟᱱᱟ ᱠᱩᱞᱟᱹᱢ ᱰᱟᱲᱟ ᱯᱟᱦᱟᱲ, ᱰᱟᱲᱟ ᱯᱟᱦᱟᱲ ᱜᱩᱯᱤᱛᱤᱡ ᱥᱩᱛᱟᱹᱱ ᱴᱟᱺᱰᱤ᱾ ᱟᱨ ᱱᱚᱣᱟ ᱫᱚ ᱦᱩᱭᱩᱜᱼᱟ ᱵᱚᱪᱷᱚᱨ, ᱡᱟᱦᱟᱸ ᱫᱚ ᱵᱟᱹᱭᱥᱟᱹᱠᱷ 5 ᱢᱟᱦᱟ ᱨᱮ, ᱵᱟᱹᱭᱥᱟᱹᱠᱷ 5 ᱢᱟᱦᱟ᱾ ᱱᱚᱣᱟ ᱡᱟᱦᱟᱸ ᱯᱨᱳᱜᱨᱟᱢ ᱯᱮ ᱠᱚᱨᱟᱣ ᱮᱫᱟ, ᱱᱚᱣᱟ ᱯᱨᱳᱜᱨᱟᱢ ᱛᱟᱞᱟᱛᱮ ᱟᱯᱮ ᱫᱤᱥᱚᱢ ᱦᱚᱲ ᱪᱮᱫ ᱢᱮᱥᱮᱡᱽ ᱮᱢ ᱥᱟᱱᱟ ᱯᱮᱭᱟ? ᱦᱮᱸ, ᱱᱚᱣᱟ ᱯᱨᱳᱜᱨᱟᱢ ᱛᱟᱞᱟ ᱛᱮᱫᱚ ᱫᱤᱥᱚᱢ ᱦᱚᱲ ᱢᱮᱥᱮᱡᱽ ᱫᱚ ᱱᱚᱣᱟ, ᱱᱚᱜᱼᱚᱭ ᱡᱮ ᱥᱮᱸᱫᱽᱨᱟ ᱠᱟᱨᱠᱟ ᱛᱟᱞᱟ ᱛᱮᱜᱮ ᱢᱤᱫᱴᱟᱝ ᱡᱟᱹᱛᱟᱜ ᱡᱟᱦᱟᱸ ᱟᱵᱚᱣᱟᱜ ᱱᱟᱜᱟᱢ ᱥᱮ ᱩᱯᱨᱩᱢ ᱱᱚᱜᱼᱚᱭ ᱢᱮᱱᱟᱜᱼᱟ, ᱡᱟᱛᱮ ᱱᱚᱜᱼᱚ ᱱᱟ ᱥᱮᱸᱫᱽᱨᱟ ᱞᱟᱠᱪᱟᱨ ᱟᱵᱚᱣᱟᱜ ᱱᱚᱣᱟ ᱡᱮᱣᱮᱫ ᱛᱟᱦᱮᱱ ᱢᱟ᱾ ᱟᱨ ᱱᱚᱣᱟ ᱥᱮᱸᱫᱽᱨᱟ ᱞᱟᱠᱪᱟᱨ ᱡᱮᱢᱚᱱ ᱵᱚᱪᱷᱚᱨ ᱥᱟᱞ ᱱᱚᱣᱟ ᱵᱚᱱ ᱠᱚᱨᱟᱣ ᱫᱟᱲᱮᱭᱟᱜ ᱢᱟ, ᱱᱚᱣᱟ ᱨᱮᱭᱟᱜ ᱜᱮ ᱱᱚᱣᱟ ᱜᱟᱞᱢᱟᱨᱟᱣ ᱦᱩᱭᱩᱜᱼᱟ᱾ ᱥᱮᱸᱫᱽᱨᱟ ᱛᱟᱞᱟ ᱛᱮᱜᱮ ᱛᱮᱦᱮᱧ ᱟᱵᱚᱣᱟᱜ ᱱᱟᱜᱟᱢ ᱱᱚᱣᱟ ᱡᱮᱣᱮᱫ ᱢᱮᱱᱟᱜᱼᱟ᱾ ᱥᱮ ᱡᱮᱣᱮᱫ ᱛᱟᱦᱮᱱ ᱢᱟ᱾ ᱥᱮᱸᱫᱽᱨᱟ ᱵᱟᱠᱷᱨᱟ ᱛᱮ ᱪᱮᱫ ᱪᱮᱫ ᱞᱟᱠᱪᱟᱨ ᱯᱮ ᱯᱷᱩᱴᱮᱞ ᱠᱮᱫᱟ ᱱᱚᱰᱮ? ᱥᱮᱸᱫᱽᱨᱟ ᱵᱟᱠᱷᱨᱟ ᱛᱮᱫᱚ ᱱᱚᱰᱮ ᱟᱵᱚ ᱞᱟᱠᱪᱟᱨ ᱞᱮ ᱯᱷᱩᱴᱮᱞ ᱠᱮᱫᱟ ᱱᱚᱰᱮ ᱫᱳᱸᱜᱮᱲ ᱫᱚᱱ ᱟᱨ ᱥᱤᱧ ᱥᱤᱝᱨᱟᱹᱭ, ᱱᱮᱜᱼᱮ ᱱᱤᱭᱟᱹ ᱢᱟᱱᱮ ᱵᱟᱨᱭᱟ ᱞᱟᱠᱪᱟᱨ ᱛᱟᱞᱟᱛᱮ ᱢᱟᱱᱮ ᱱᱚᱣᱟ ᱞᱟᱠᱪᱟᱨ ᱞᱮ ᱯᱷᱩᱴᱮᱞ ᱠᱮᱫᱟ ᱟᱨᱠᱤ᱾ ᱛᱮᱦᱮᱧ ᱱᱚᱣᱟ ᱥᱮᱸᱫᱽᱨᱟ ᱯᱮ ᱪᱟᱞᱟᱣ ᱞᱮᱱᱟ, ᱢᱮᱱᱠᱷᱟᱱ ᱱᱤᱛᱚᱜ ᱯᱷᱚᱨᱮᱥᱴ ᱠᱷᱚᱱ, DFO ᱠᱷᱚᱱ ᱱᱚᱣᱟ ᱥᱮᱸᱫᱽᱨᱟ ᱠᱟᱛᱷᱟ ᱠᱚ ᱵᱟᱨᱚᱱ ᱫᱟ, ᱥᱚᱨᱠᱟᱨ ᱠᱷᱚᱱ ᱱᱚᱣᱟ ᱵᱟᱨᱚᱱ ᱫᱟᱠᱚ, ᱱᱚᱣᱟ ᱪᱮᱛᱟᱱ ᱨᱮ ᱟᱢ ᱪᱮᱫ ᱮᱢ ᱞᱟᱹᱭᱟ? ᱦᱮᱸ, ᱟᱫᱚ ᱱᱚᱰᱮ ᱦᱚᱸ ᱟᱞᱮ ᱱᱚᱰᱮ ᱢᱟᱱᱮ ᱵᱤᱴ ᱡᱟᱦᱟᱸᱭ, ᱟᱞᱮ ᱚᱢᱵᱤᱠᱟᱱᱚᱜᱚᱨ ᱵᱤᱴ ᱨᱮ ᱱᱚᱣᱟ ᱞᱮ ᱥᱮᱸᱫᱽᱨᱟᱭᱮᱫᱟ, ᱡᱮ ᱱᱚᱣᱟ ᱫᱚ ᱵᱚᱪᱷᱚᱨ ᱥᱟᱞ ᱱᱚᱜᱼᱚᱭ ᱟᱞᱮ ᱜᱤᱯᱤᱛᱤᱡ ᱥᱩᱛᱟᱹᱱ ᱴᱟᱺᱰᱤ ᱥᱮ ᱥᱮᱸᱫᱽᱨᱟ ᱡᱟᱦᱟᱸ ᱞᱮ ᱠᱚᱨᱟᱣᱟ, ᱱᱚᱰᱮ ᱡᱮᱢᱚᱱ ᱠᱳᱱᱳ ᱵᱟᱫᱷᱟ ᱟᱞᱚ ᱦᱩᱭᱩᱜ ᱢᱟ, ᱟᱞᱮ ᱫᱚ ᱱᱚᱣᱟ ᱞᱮ ᱠᱚᱨᱟᱣ ᱜᱮᱭᱟ᱾ ᱡᱩᱫᱤ ᱱᱚᱰᱮ ᱵᱟᱫᱷᱟ ᱡᱟᱦᱟᱱᱟᱜ ᱮᱢ ᱥᱤᱨᱡᱟᱹᱣᱟ, ᱛᱚᱵᱩ ᱟᱞᱮ ᱫᱚᱞᱮ ᱠᱚᱨᱟᱣ ᱜᱮᱭᱟ, ᱡᱮᱦᱮᱛᱩ ᱥᱮᱸᱫᱽᱨᱟ ᱫᱚ ᱟᱞᱮ ᱡᱩᱜᱽ ᱡᱩᱜᱽ ᱠᱷᱚᱱ ᱱᱚᱣᱟ ᱞᱮ ᱠᱚᱨᱟᱣ ᱟᱹᱜᱩᱭᱮᱫᱟ᱾ ᱟᱫᱚ ᱚᱵᱚᱥᱥᱳᱭ ᱱᱚᱰᱮ ᱡᱟᱦᱟᱸᱭ ᱵᱤᱴ ᱢᱮᱱᱟᱜ, ᱱᱚᱰᱮ ᱡᱮᱢᱚᱱ ᱠᱳᱱᱳ ᱵᱟᱫᱷᱟ ᱟᱞᱚ ᱦᱩᱭᱩᱜ ᱢᱟ, ᱟᱞᱮ ᱫᱚ ᱱᱚᱣᱟ ᱞᱮ ᱠᱚᱨᱟᱣ ᱜᱮᱭᱟ᱾ ᱡᱩᱫᱤ ᱱᱚᱰᱮ ᱵᱟᱫᱷᱟ ᱡᱟᱦᱟᱱᱟᱜ ᱮᱢ ᱥᱤᱨᱡᱟᱹᱣᱟ, ᱛᱚᱵᱩ ᱟᱞᱮ ᱫᱚᱞᱮ ᱠᱚᱨᱟᱣ ᱜᱮᱭᱟ, ᱡᱮᱦᱮᱛᱩ ᱥᱮᱸᱫᱽᱨᱟ ᱫᱚ ᱟᱞᱮ ᱡᱩᱜᱽ ᱡᱩᱜᱽ ᱠᱷᱚᱱ ᱱᱚᱣᱟ ᱞᱮ ᱠᱚᱨᱟᱣ ᱟᱹᱜᱩᱭᱮᱫᱟ᱾ ᱟᱫᱚ ᱚᱵᱚᱥᱥᱳᱭ ᱱᱚᱰᱮ ᱡᱟᱦᱟᱸᱭ ᱵᱤᱴ ᱢᱮᱱᱟᱭᱟ, ᱩᱱᱤ ᱫᱚ ᱟᱞᱮ ᱢᱮᱱᱫᱟᱭ, ᱴᱷᱤᱠ ᱟᱪᱷᱮ, ᱟᱯᱮᱭᱟᱜ ᱡᱟᱦᱟᱸ ᱠᱟᱹᱢᱤ ᱠᱟᱱᱟ, ᱥᱮᱸᱫᱽᱨᱟᱭ ᱯᱮ, ᱛᱚᱵᱮ ᱡᱟᱭᱦᱳᱠ ᱵᱤᱨ ᱨᱮ ᱢᱟᱱᱮ ᱦᱚᱨᱤᱱ ᱯᱷᱚᱨᱤᱱ ᱠᱚ ᱫᱚ ᱟᱞᱚᱯᱮ ᱜᱚᱡ ᱠᱚᱣᱟ᱾ ᱱᱚᱣᱟ ᱟᱫᱚ ᱟᱞᱮ ᱞᱮ ᱢᱮᱱᱫᱟ, ᱟᱞᱮ ᱡᱟᱦᱟᱸ ᱞᱮ ᱥᱮᱸᱫᱽᱨᱟᱭᱟ, ᱦᱚᱭᱛᱳ ᱥᱮᱸᱫᱽᱨᱟ ᱥᱮᱸᱫᱽᱨᱟ ᱛᱮ ᱡᱩᱫᱤ ᱞᱮ ᱧᱟᱢ ᱠᱚᱣᱟ ᱡᱟᱦᱟᱱᱤᱡ, ᱛᱚ ᱱᱤᱭᱟᱹ ᱫᱤᱱ ᱫᱚ ᱠᱤᱱᱛᱩ ᱜᱚᱡ ᱦᱚᱸᱞᱮ ᱜᱚᱡ ᱫᱟᱲᱮᱭᱟᱠᱚᱣᱟ᱾ ᱱᱤᱭᱟᱹ ᱫᱤᱱ ᱫᱚ ᱟᱢᱟᱜ ᱠᱟᱛᱷᱟ ᱦᱚᱸ ᱟᱞᱮ ᱫᱚ ᱵᱟᱞᱮ ᱵᱟᱛᱟᱣᱟ᱾ ᱠᱤᱪᱷᱩ ᱡᱟᱭᱜᱟ ᱨᱮ ᱱᱤᱛᱚᱜ ᱥᱮᱸᱫᱽᱨᱟ ᱵᱚᱞᱚᱱ ᱢᱟᱲᱟᱝ ᱨᱮᱜᱮ ᱚᱱᱟ ᱰᱮᱴ ᱨᱮᱫᱚ 144 ᱫᱷᱟᱨᱟ ᱠᱚ ᱡᱟᱹᱨᱤᱭᱮᱫᱟ, ᱟᱨ ᱱᱚᱰᱮ ᱫᱤᱥᱟᱹ ᱠᱚ ᱠᱚ ᱟᱠᱚᱴᱮᱫ ᱠᱚᱣᱟ᱾ ᱢᱮᱱᱠᱷᱟᱱ ᱱᱚᱝᱠᱟᱱ ᱠᱤᱪᱷᱩ ᱡᱩᱫᱤ ᱦᱩᱭᱩᱜᱼᱟ, ᱥᱮᱸᱫᱽᱨᱟ ᱜᱮ ᱵᱟᱝ ᱠᱚ ᱵᱚᱞᱚ ᱦᱚᱪᱚ ᱟᱯᱮᱭᱟ, ᱩᱱ ᱚᱠᱛᱚ ᱟᱯᱮ ᱪᱮᱫ ᱰᱤᱥᱤᱥᱮᱱ ᱯᱮ ᱦᱟᱛᱟᱣᱟ, ᱥᱮ ᱟᱯᱮ ᱱᱚᱣᱟ ᱚᱠᱟ ᱞᱮᱠᱟ ᱠᱟᱛᱮᱫ ᱱᱚᱣᱟ ᱥᱮᱸᱫᱽᱨᱟ ᱯᱮ ᱡᱤᱭᱟᱹᱲ ᱫᱚᱦᱚᱭᱟ? ᱦᱮᱸ, ᱟᱫᱚ ᱟᱸᱡᱚᱢ ᱫᱟᱞᱮ ᱵᱤᱵᱷᱤᱱᱱᱚ ᱡᱟᱭᱜᱟ ᱨᱮ ᱚᱱᱠᱟ ᱦᱩᱭ ᱠᱟᱱᱟ ᱡᱮ ᱢᱟᱱᱮ ᱥᱮᱸᱫᱽᱨᱟ ᱠᱚ ᱱᱚᱰᱮ ᱠᱚ 44 ᱠᱚ ᱡᱟᱹᱨᱤ ᱟᱠᱟᱫ ᱠᱚᱣᱟ᱾ ᱟᱫᱚ ᱱᱚᱰᱮ ᱦᱚᱸ ᱡᱩᱫᱤ ᱚᱱᱠᱟᱱᱟᱜ ᱡᱩᱫᱤ ᱦᱩᱭᱩᱜᱼᱟ, ᱛᱟᱦᱚᱞᱮ ᱱᱚᱣᱟ ᱞᱟᱹᱭᱛᱮ ᱢᱟᱱᱮ ᱟᱞᱮ ᱫᱚᱨᱠᱟᱨ ᱦᱩᱭᱩᱜᱼᱟ, ᱢᱟᱱᱮ ᱚᱵᱚᱨᱳᱫᱷ ᱦᱚᱸᱞᱮ ᱠᱚᱨᱟᱣ ᱫᱟᱲᱮᱭᱟᱜᱼᱟ ᱱᱚᱰᱮ, ᱢᱟᱱᱮ ᱨᱮᱧᱡᱟᱨ ᱵᱤᱨᱩᱫᱽ ᱨᱮ ᱥᱮ DFO ᱵᱤᱨᱩᱫᱽ ᱨᱮ᱾ ᱟᱨ ᱱᱚᱣᱟ ᱫᱚ ᱠᱚ ᱢᱮᱱ ᱨᱮᱦᱚᱸ, ᱱᱚᱣᱟ ᱫᱚ ᱠᱤᱱᱛᱩ ᱟᱞᱮ ᱵᱟᱞᱮ ᱵᱟᱛᱟᱣᱟ᱾ ᱢᱮᱱᱠᱷᱟᱱ ᱱᱚᱰᱮ ᱴᱳᱴᱟᱞᱤ ᱠᱳᱨᱴᱟᱜ ᱚᱨᱰᱟᱨ ᱢᱮᱱᱟᱜᱼᱟ, ᱥᱩᱯᱨᱤᱢ ᱠᱳᱨᱴ ᱮ ᱚᱨᱰᱟᱨ ᱟᱠᱟᱫᱟᱭ ᱥᱮᱸᱫᱽᱨᱟ ᱵᱚᱱᱫᱚ ᱨᱮᱱᱟᱜ ᱠᱟᱛᱷᱟ᱾ ᱦᱮᱸ, ᱟᱫᱚ ᱥᱚᱨᱠᱟᱨᱤ ᱵᱷᱟᱵᱽᱛᱮ ᱡᱮ ᱱᱚᱜᱼᱚᱭ ᱡᱟᱦᱟᱸ ᱠᱚᱠᱚ ᱱᱩᱠᱩ ᱠᱚ ᱦᱚᱭᱛᱳ ᱚᱨᱰᱟᱨ ᱠᱚ ᱩᱫᱩᱜ ᱮᱫᱟ, ᱟᱫᱚ ᱩᱱ ᱛᱮᱫᱚ ᱢᱤᱫᱴᱟᱝ ᱟᱵᱚ ᱡᱩᱢᱤᱫ ᱠᱟᱛᱮᱫ ᱱᱚᱣᱟ ᱮᱞᱟᱠᱟ ᱨᱮᱱ ᱥᱟᱱᱟᱢ ᱢᱟᱹᱡᱷᱤ ᱠᱚᱴᱷᱮᱱ ᱱᱚᱣᱟ ᱵᱟᱨᱛᱟ ᱠᱚ ᱮᱢ ᱠᱟᱛᱮᱫ, ᱡᱩᱢᱤᱫ ᱠᱟᱛᱮᱫ ᱩᱱ ᱫᱚ ᱢᱤᱫᱴᱟᱝ ᱥᱤᱥᱴᱮᱢᱮᱴᱤᱠ ᱛᱮ ᱟᱵᱚ ᱢᱤᱫᱴᱟᱝ ᱱᱚᱣᱟ ᱢᱤᱫᱴᱟᱝ ᱞᱟᱹᱲᱦᱟᱹᱭ ᱥᱨᱤᱥᱴᱤ ᱦᱩᱭᱩᱜ ᱛᱟᱵᱚᱱᱟ, ᱥᱛᱚᱨ ᱵᱟᱭ ᱥᱛᱚᱨ, ᱢᱟᱱᱮ ᱥᱚᱨᱠᱟᱨ ᱵᱤᱨᱳᱫᱷ ᱨᱮ, ᱡᱮ ᱟᱞᱮ ᱫᱚ ᱡᱮᱦᱮᱛᱩ ᱥᱮᱸᱫᱽᱨᱟ ᱠᱟᱨᱠᱟ ᱠᱟᱛᱮᱫ ᱜᱮ ᱟᱞᱮᱭᱟᱜ ᱢᱤᱫᱴᱟᱝ ᱡᱤᱭᱚᱱ ᱞᱮ ᱠᱷᱟᱸᱰᱟᱣᱟ, ᱥᱮ ᱥᱮᱸᱫᱽᱨᱟ ᱠᱟᱨᱠᱟ ᱫᱚ ᱟᱞᱮᱭᱟᱜ ᱥᱟᱝᱥᱠᱨᱤᱛᱤᱠ ᱠᱟᱱᱟ, ᱟᱞᱮᱭᱟᱜ ᱞᱟᱠᱪᱟᱨ ᱠᱟᱱᱟ, ᱟᱞᱮᱭᱟᱜ ᱱᱟᱜᱟᱢ ᱠᱟᱱᱟ᱾ ᱟᱞᱮ ᱫᱚ ᱠᱤᱱᱛᱩ ᱱᱚᱣᱟ ᱥᱮᱸᱫᱽᱨᱟ ᱫᱚ ᱟᱢᱮᱢ ᱵᱚᱱᱫᱚᱭ ᱨᱮᱦᱚᱸ ᱟᱞᱮ ᱫᱚ ᱵᱟᱞᱮ ᱵᱚᱱᱫᱚᱭᱟ᱾ ᱫᱚᱨᱠᱟᱨ ᱦᱩᱭᱩᱜᱼᱟ ᱠᱳᱨᱴ ᱵᱤᱨᱳᱫᱷ ᱨᱮᱦᱚᱸ ᱵᱚᱞᱮ ᱞᱟᱹᱲᱦᱟᱹᱭᱟ, ᱥᱮ ᱱᱚᱣᱟ ᱥᱚᱢᱟᱡᱽ ᱮ ᱞᱟᱹᱲᱦᱟᱹᱭᱟ᱾ ᱛᱮᱦᱮᱧ ᱡᱟᱦᱟᱸ ᱱᱚᱣᱟ ᱯᱨᱳᱜᱨᱟᱢ ᱦᱩᱭᱩᱜ ᱠᱟᱱᱟ, ᱱᱚᱣᱟ ᱯᱨᱳᱜᱨᱟᱢ ᱫᱚ ᱚᱠᱟ ᱯᱟᱦᱴᱟ ᱠᱷᱚᱱ ᱥᱟᱯᱲᱟᱜ ᱠᱟᱱᱟ, ᱥᱮ ᱡᱟᱦᱟᱱᱟᱜ ᱜᱟᱶᱛᱟ ᱥᱮ ᱱᱚᱣᱟ ᱥᱩᱛᱟᱹᱱ ᱴᱟᱺᱰᱤ ᱯᱟᱦᱴᱟ ᱠᱷᱚᱱ? ᱱᱚᱣᱟ ᱫᱚ ᱥᱟᱯᱲᱟᱜ ᱠᱟᱱᱟ, ᱱᱚᱣᱟ ᱫᱚ ᱪᱩᱣᱟᱹᱱᱤ ᱢᱩᱞᱩᱠ ᱯᱟᱦᱴᱟ ᱠᱷᱚᱱ ᱢᱟᱹᱡᱷᱤ ᱵᱟᱵᱟ ᱠᱚ ᱟᱛᱮᱫ ᱱᱚᱣᱟ ᱥᱮᱸᱫᱽᱨᱟ ᱯᱨᱳᱜᱨᱟᱢ ᱫᱚ ᱥᱟᱹᱦᱤ ᱡᱩᱦᱤ ᱠᱟᱱᱟ ᱥᱮ ᱥᱟᱯᱲᱟᱜ ᱠᱟᱱᱟ ᱟᱨᱠᱤ᱾ ᱟᱭᱢᱟ ᱥᱟᱨᱦᱟᱣ᱾